ᱟᱯᱷᱴᱟᱨᱱᱩᱱ ᱥᱴᱩᱰᱮᱱᱴ ᱠᱚ᱾ ᱫᱟᱢᱳᱫᱚᱨ ᱵᱷᱮᱞᱤ ᱠᱚᱨᱯᱳᱨᱮᱥᱚᱱ ᱥᱮ ᱫᱟᱢᱳᱫᱚᱨ ᱱᱟᱹᱭ ᱢᱩᱛᱨᱤ ᱵᱟᱵᱚᱛ ᱛᱮᱫᱚ ᱵᱚᱱ ᱜᱟᱞᱢᱟᱨᱟᱣᱟ ᱥᱮ ᱟᱸᱡᱚᱢ ᱟᱵᱚᱱᱟ᱾ ᱛᱟᱦᱞᱮ ᱱᱤᱭᱟᱹ ᱨᱮᱱᱟᱜ ᱯᱨᱚᱛᱷᱚᱢ ᱨᱮᱵᱚᱱ ᱧᱮᱞᱟ ᱥᱮ ᱯᱟᱹᱦᱤᱞ ᱨᱮᱵᱚᱱ ᱧᱮᱞᱟ ᱚᱱᱚᱲ, ᱫᱟᱢᱳᱫᱚᱨ ᱱᱟᱹᱭ ᱨᱮᱭᱟᱜ ᱞᱟᱛᱟᱨ ᱦᱚᱵᱚᱨ ᱫᱷᱟᱥᱱᱟ ᱨᱮ ᱟᱹᱰᱤ ᱡᱳᱨ ᱛᱮ ᱰᱩᱵᱟᱹ ᱠᱟᱠᱷᱟᱱᱟᱜ ᱛᱮ ᱯᱚᱪᱷᱤᱢ ᱵᱟᱝᱞᱟ ᱨᱮᱱᱟᱜ ᱟᱭᱢᱟ ᱜᱟᱱ ᱡᱤᱣᱤ ᱥᱮ ᱡᱤᱭᱟᱹᱞᱤ ᱠᱚ ᱟᱨ ᱥᱚᱢᱯᱚᱛᱛᱤ ᱠᱚ ᱟᱹᱰᱤ ᱜᱟᱱ ᱠᱷᱤᱛᱤ ᱦᱩᱭᱩᱜ ᱠᱟᱱᱟ ᱥᱮ ᱠᱷᱤᱛᱤᱜ ᱠᱟᱱ ᱛᱟᱦᱮᱱᱟ᱾ ᱚᱱᱟᱛᱮ ᱫᱟᱢᱳᱫᱚᱨ ᱫᱚ ᱵᱟᱝᱞᱟ ᱨᱮᱱᱟᱜ ᱥᱮ ᱵᱟᱝᱜᱟᱞ ᱨᱮᱱᱟᱜ ᱫᱩᱠ ᱠᱚ ᱢᱮᱛᱟᱜ ᱠᱟᱱ ᱛᱟᱦᱮᱱᱟ᱾ ᱵᱤᱥᱮᱥ ᱠᱟᱭᱛᱮ ᱱᱤᱭᱟᱹ ᱰᱩᱵᱟᱹ ᱨᱩᱠᱷᱟᱹᱣ ᱞᱟᱹᱜᱤᱫ ᱯᱚᱪᱷᱤᱢ ᱵᱟᱝᱞᱟ, ᱵᱤᱦᱟᱨ, ᱡᱷᱟᱲᱠᱷᱚᱸᱰ ᱥᱚᱨᱠᱟᱨ ᱠᱚᱣᱟᱜ ᱛᱚᱨᱚᱯ ᱠᱷᱚᱱ ᱟᱨ ᱵᱷᱟᱨᱚᱛ ᱥᱚᱨᱠᱟᱨᱟᱜ ᱜᱚᱲᱚ, ᱡᱚᱯᱲᱟᱣ ᱜᱚᱲᱚ ᱫᱟᱲᱮᱛᱮ 19048 ᱥᱟᱞ ᱨᱮ, ᱡᱟᱦᱟᱸ ᱫᱚ ᱡᱩᱠᱛᱚᱨᱟᱥᱴᱨᱚ ᱨᱮᱱᱟᱜ ᱴᱮᱱᱮᱥᱤ ᱵᱷᱮᱞᱤ ᱚᱛᱷᱚᱨᱤᱴᱤᱣᱟᱜ ᱯᱟᱸᱡᱟ ᱞᱮᱠᱟᱛᱮ ᱫᱟᱢᱳᱫᱚᱨ ᱵᱷᱮᱞᱤ ᱠᱚᱨᱯᱳᱨᱮᱥᱚᱱ, ᱡᱟᱦᱟᱸ ᱫᱚ DVC, ᱛᱮᱭᱟᱨ ᱦᱩᱭ ᱟᱠᱟᱱᱟ᱾ ᱚᱱᱟᱨᱮ ᱢᱟᱨᱠᱤᱱ ᱡᱩᱠᱛᱚᱨᱟᱥᱴᱨᱚ ᱨᱮᱱ ᱥᱮᱫᱟᱭ ᱢᱤᱫᱴᱮᱱ ᱥᱟᱬᱮᱥᱤᱭᱟᱹ WL ᱵᱷᱚᱨᱣᱤᱱ ᱱᱤᱭᱟᱹ ᱠᱚᱨᱯᱳᱨᱮᱥᱚᱱ ᱫᱚᱭ ᱮᱛᱚᱦᱚᱵ ᱞᱮᱫᱟ, ᱡᱟᱦᱟᱸ ᱫᱚ 1955 ᱥᱟᱞ ᱨᱮ ᱱᱤᱭᱟᱹ ᱫᱚ ᱯᱩᱨᱟᱹᱣ ᱞᱮᱱᱟ᱾ ᱱᱤᱭᱟᱹ ᱫᱚ ᱯᱷᱩᱨᱜᱟᱹᱞ ᱥᱤᱧᱚᱛ ᱨᱮᱭᱟᱜ ᱯᱟᱹᱦᱤᱞ ᱱᱟᱹᱭ ᱢᱩᱛᱷᱨᱤ ᱠᱟᱱᱟ᱾ ᱥᱟᱸᱜᱮ ᱫᱤᱥᱟᱹ ᱱᱟᱹᱭ ᱢᱩᱛᱷᱨᱤ ᱨᱮᱭᱟᱜ ᱫᱤᱥᱟᱹ ᱠᱚᱫᱚ ᱦᱩᱭᱩᱜ ᱠᱟᱱᱟ, ᱢᱤᱫᱴᱮᱡ ᱠᱟᱛᱮ ᱯᱚᱭᱮᱱᱴ ᱵᱚ ᱮᱢ ᱤᱫᱤᱭᱟ᱾ ᱚᱱᱟ ᱯᱚᱭᱮᱱᱴ ᱨᱮᱭᱟᱜ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱰᱩᱵᱟᱹ ᱨᱩᱠᱷᱟᱹᱣ ᱫᱟᱨᱟᱢ᱾ ᱱᱤᱭᱟᱹ ᱠᱟᱠᱷᱟᱱᱟᱜ ᱛᱮ 12 ᱠᱷᱚᱱ 49 ᱢᱤᱴᱟᱨ ᱩᱥᱩᱞ ᱜᱩᱴ ᱫᱟᱜ ᱫᱟᱨᱟᱢ ᱫᱟᱲᱮ ᱫᱚ ᱯᱟᱞᱮᱱ 500 ᱠᱳᱴᱤ ᱠᱤᱭᱩᱵᱤᱠ ᱢᱤᱴᱟᱨ᱾ ᱚᱱᱟᱛᱮ ᱫᱟᱢᱳᱫᱚᱨ ᱫᱚ ᱥᱮ ᱫᱟᱢᱳᱫᱚᱨ ᱱᱟᱹᱭ ᱫᱚ ᱰᱩᱵᱟᱹᱭ ᱨᱩᱠᱷᱤᱭᱟᱹᱣ ᱫᱟᱨᱟᱢ ᱫᱟᱲᱮᱭᱟᱜ ᱠᱟᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱫᱟᱜ ᱵᱟᱛᱟᱱ᱾ ᱱᱤᱭᱟᱹ ᱠᱟᱠᱷᱟᱱᱟᱜ ᱛᱮ ᱫᱟᱢᱳᱫᱚᱨ ᱱᱟᱹᱭ ᱨᱮ 692 ᱢᱤᱴᱟᱨ ᱡᱤᱞᱤᱧ ᱟᱨ 12 ᱢᱤᱴᱟᱨ ᱩᱥᱩᱞ ᱫᱩᱨᱜᱟᱯᱩᱨ ᱵᱮᱨᱮᱡᱽ ᱛᱮᱭᱟᱨ ᱦᱩᱭ ᱟᱠᱟᱱᱟ᱾ ᱱᱤᱭᱟᱹ ᱠᱷᱚᱱ ᱵᱟᱱᱟᱨ ᱟᱲᱮ ᱨᱮ ᱵᱟᱨᱭᱟ ᱢᱩᱠᱷᱤᱭᱟᱹ ᱜᱟᱰᱟ ᱟᱨ ᱟᱭᱢᱟ ᱜᱟᱱ ᱪᱟᱸᱜᱟ ᱜᱟᱰᱟ ᱞᱟ ᱦᱩᱭ ᱟᱠᱟᱱᱟ᱾ ᱡᱚᱡᱚᱢ ᱱᱟᱠᱷᱟ ᱨᱮᱱᱟᱜ 89 ᱠᱤᱞᱳᱢᱤᱴᱟᱨ ᱟᱨ ᱞᱮᱸᱜᱟ ᱱᱟᱠᱷᱟ ᱨᱮᱱᱟᱜ 187 ᱠᱤᱞᱳᱢᱤᱴᱟᱨ᱾ 187 ᱠᱤᱞᱳᱢᱤᱴᱟᱨ, ᱡᱟᱦᱟᱸ ᱫᱚ ᱜᱩᱴ ᱫᱟᱜ ᱟᱨᱮᱡᱟᱜ ᱡᱤᱞᱤᱧ 2495 ᱠᱤᱞᱳᱢᱤᱴᱟᱨ, ᱡᱟᱦᱟᱸ ᱫᱚ ᱯᱚᱪᱷᱤᱢ ᱵᱟᱝᱞᱟ ᱨᱮᱭᱟᱜ ᱵᱟᱸᱠᱩᱲᱟ, ᱯᱟᱪᱷᱮ ᱢᱮᱫᱽᱱᱤᱯᱩᱨ, ᱦᱩᱜᱽᱞᱤ, ᱦᱟᱣᱲᱟ, ᱡᱟᱦᱟᱸ ᱫᱚ 5.15 ᱞᱚᱠᱠᱷᱚ ᱦᱮᱠᱴᱚᱨ ᱠᱷᱮᱛ ᱨᱮ ᱵᱟᱛᱟᱱ ᱟᱣᱛᱟ ᱨᱮ ᱦᱮᱡ ᱟᱠᱟᱱᱟ᱾ ᱟᱨ ᱚᱱᱟ ᱠᱟᱠᱷᱟᱱᱟᱜ ᱛᱮ ᱚᱱᱟ ᱴᱚᱴᱷᱟ ᱨᱮ ᱨᱟᱵᱟᱝ ᱵᱮᱲᱟ ᱨᱮᱱᱟᱜ ᱪᱟᱥ ᱠᱚ ᱵᱟᱹᱲᱛᱤ ᱤᱫᱤ ᱟᱠᱟᱱᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱵᱤᱡᱽᱞᱤ ᱛᱮᱭᱟᱨ᱾ ᱚᱱᱮ ᱡᱮ ᱵᱟᱸᱫᱷ ᱵᱚ ᱛᱮᱭᱟᱨ ᱟᱠᱟᱫ, ᱚᱱᱟ ᱵᱟᱸᱫᱷ ᱨᱮᱱᱟᱜ ᱥᱮ ᱵᱟᱸᱫᱷ ᱨᱮ ᱫᱟᱜ ᱴᱟᱨᱦᱟᱣ ᱠᱟᱛᱮ ᱡᱟᱦᱟᱸ ᱫᱟᱜ ᱨᱮᱭᱟᱜ ᱥᱩᱛ ᱫᱟᱨᱟᱭ ᱛᱮ ᱛᱤᱞᱟᱭᱟ ᱢᱟᱭᱛᱷᱚᱱ ᱯᱟᱧᱪᱮᱛ ᱨᱮ 157 ᱢᱮᱜᱟᱣᱟᱴ ᱫᱟᱜ ᱵᱤᱡᱽᱞᱤ ᱛᱮᱭᱟᱨᱚᱜ ᱠᱟᱱᱟ᱾ ᱫᱩᱨᱜᱟᱯᱩᱨ, ᱵᱳᱠᱟᱨᱳ, ᱪᱚᱱᱫᱨᱚᱯᱩᱨᱟ ᱟᱨ ᱳᱣᱟᱵᱤ ᱨᱮ 10077 ᱢᱮᱜᱟᱣᱟᱴ ᱮᱞᱟᱝ ᱵᱤᱡᱽᱞᱤ ᱛᱮᱭᱟᱨᱚᱜ ᱠᱟᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱧᱩᱭ ᱫᱟᱜ ᱛᱮᱭᱟᱨ᱾ ᱚᱱᱮ ᱡᱮ ᱡᱟᱦᱟᱸ ᱟᱵᱚ ᱱᱤᱭᱟᱹ ᱥᱟᱸᱜᱮ ᱫᱤᱥᱟᱹ ᱨᱮᱱᱟᱜ ᱵᱚᱱ ᱠᱩᱨᱩᱢᱩᱴᱩ ᱟᱠᱟᱫᱟ, ᱚᱱᱟᱛᱮ ᱟᱵᱚ ᱫᱚ ᱱᱟᱱᱟ ᱦᱩᱱᱟᱹᱨ ᱧᱩᱭ ᱫᱟᱜ ᱨᱩᱠᱷᱟᱹ ᱫᱟᱨᱟᱢ ᱞᱟᱹᱜᱤᱫ ᱵᱚᱱ ᱠᱩᱨᱩᱢᱩᱴᱩ ᱟᱠᱟᱫᱟ, ᱥᱮ ᱚᱱᱟ ᱠᱟᱠᱷᱟᱱᱟᱜ ᱛᱮ ᱧᱩᱭ ᱫᱟᱜ ᱵᱚᱱ ᱛᱮᱭᱟᱨ ᱮᱫᱟ᱾ ᱛᱟᱨᱯᱚᱨᱮ ᱫᱚ ᱦᱩᱭᱩᱜ ᱠᱟᱱᱟ ᱚᱛ ᱦᱮᱲ ᱨᱩᱠᱷᱤᱭᱟᱹᱣ᱾ ᱱᱤᱭᱟᱹ ᱥᱟᱸᱜᱮ ᱫᱤᱥᱟᱹ ᱱᱟᱹᱭ ᱢᱩᱛᱷᱨᱤ ᱠᱟᱠᱷᱟᱱᱟᱜ ᱛᱮ ᱟᱭᱢᱟ ᱜᱟᱱ ᱚᱛ ᱦᱮᱲ ᱛᱮᱭᱟᱨ ᱥᱮ ᱚᱛ ᱦᱮᱲ ᱨᱩᱠᱷᱤᱭᱟᱹᱣ ᱫᱟᱨᱟᱢ ᱨᱮᱭᱟᱜ ᱠᱟᱹᱢᱤ ᱦᱚᱨᱟ ᱥᱟᱵ ᱨᱟᱠᱟᱵ ᱟᱠᱟᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱦᱟᱹᱠᱩ ᱪᱟᱥ᱾ ᱱᱤᱭᱟᱹ ᱠᱟᱠᱷᱟᱱᱟᱜ ᱛᱮ ᱟᱹᱰᱤ ᱜᱟᱱ ᱡᱚᱞᱟ ᱛᱮᱭᱟᱨ ᱟᱠᱟᱱ ᱛᱮ ᱚᱱᱟ ᱠᱚ ᱴᱚᱴᱷᱟ ᱨᱮ ᱦᱟᱹᱠᱩ ᱪᱟᱥ ᱟᱱᱛᱮ ᱱᱟᱦᱟᱜ ᱡᱩᱜᱽ ᱨᱮᱱ ᱢᱟᱹᱱᱢᱤ ᱠᱚᱣᱟᱜ ᱡᱤᱭᱚᱱ ᱠᱷᱟᱸᱰᱟᱣ ᱟᱹᱰᱤ ᱜᱟᱱ ᱩᱛᱱᱟᱹᱛ ᱦᱩᱭ ᱟᱠᱟᱱᱟ᱾ ᱱᱤᱭᱟᱹ ᱫᱚ ᱱᱮᱰᱮ ᱦᱟᱹᱨᱤᱡ ᱜᱮ ᱛᱟᱦᱮᱸ ᱠᱟᱱ ᱛᱟᱵᱚᱱᱟ᱾ ᱱᱤᱭᱟᱹ ᱫᱚ ᱱᱮᱰᱮ ᱜᱮᱵᱚ ᱧᱮᱞᱟ᱾ ᱢᱟ ᱛᱚᱵᱮ ᱚᱠᱚᱭ ᱠᱚ ᱱᱤᱛ ᱦᱟᱹᱵᱤᱡ ᱛᱮ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱫᱚᱵᱚᱱ ᱥᱟᱵᱥᱠᱨᱟᱭᱤᱵ ᱢᱟ᱾